ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱱᱚᱣᱟ ᱵᱷᱤᱰᱤᱭᱳ ᱦᱚᱛᱮ ᱛᱮᱧ ᱞᱟᱹᱭ ᱟᱵᱚᱱ ᱠᱟᱱᱟ ᱡᱮ ᱚᱠᱟ ᱢᱤᱫᱴᱮᱡ ᱥᱮᱸᱫᱽᱨᱟ ᱠᱟᱨᱠᱟ ᱪᱮᱱᱮᱞ ᱢᱮᱱᱟᱜᱼᱟ, ᱚᱱᱟ ᱪᱮᱱᱮᱞ ᱦᱚᱛᱮ ᱛᱮᱧ ᱵᱟᱰᱟᱭ ᱧᱟᱢ ᱠᱟᱫᱟ ᱡᱮ ᱨᱟᱡᱽᱯᱩᱠᱩᱨ ᱯᱚᱧᱪᱟᱭᱮᱛ ᱨᱮᱱ ᱢᱟᱨᱮ ᱢᱩᱠᱷᱤᱭᱟᱹ, ᱚᱠᱚᱭ ᱫᱚ ᱰᱷᱤᱱᱟ ᱢᱟᱨᱟᱱᱰᱤ ᱠᱚ ᱢᱮᱛᱟᱭ ᱠᱟᱱᱟ, ᱩᱱᱤ ᱰᱷᱤᱱᱟ ᱢᱟᱨᱟᱱᱰᱤ ᱜᱮ ᱤᱧ ᱵᱟᱵᱚᱛ ᱱᱚᱣᱟ ᱠᱚ ᱠᱟᱛᱷᱟᱭ ᱢᱮᱱᱫᱟ ᱡᱮ ᱵᱟᱵᱩᱫᱷᱚᱱ ᱢᱩᱨᱢᱩ ᱫᱚ ᱢᱟᱹᱡᱷᱤ ᱠᱚᱭ ᱡᱟᱨᱣᱟᱭᱮᱫ ᱠᱚᱣᱟ ᱟᱨ ᱡᱟᱨᱣᱟ ᱠᱟᱛᱮ ᱚᱞᱪᱤᱠᱤ ᱵᱤᱨᱳᱫᱷ ᱦᱚᱪᱚᱭᱮᱫ ᱠᱚᱣᱟ, ᱟᱨ ᱱᱚᱣᱟ ᱫᱚ ᱵᱟᱭ ᱴᱷᱤᱠ ᱫᱟ, ᱱᱚᱣᱟ ᱠᱚ ᱟᱞᱚᱢ ᱠᱟᱹᱢᱤᱭᱟ, ᱱᱚᱝᱠᱟᱭ ᱢᱤᱛᱟᱹᱧ ᱠᱟᱱᱟ᱾ ᱢᱮᱱᱠᱷᱟᱱ ᱚᱠᱟ ᱢᱟᱹᱡᱷᱤ ᱠᱚ ᱡᱟᱨᱣᱟ ᱦᱩᱭ ᱞᱮᱱᱟ, ᱱᱚᱣᱟ ᱚᱞᱪᱤᱠᱤ ᱵᱤᱨᱳᱫᱷ ᱞᱟᱹᱜᱤᱫ ᱫᱚ ᱟᱞᱮ ᱫᱚ ᱵᱟᱞᱮ ᱡᱟᱨᱣᱟ ᱟᱠᱟᱫ ᱠᱚᱣᱟ᱾ ᱟᱞᱮ ᱫᱚ ᱚᱠᱟ ᱥᱟᱞᱠᱷᱟᱱ ᱢᱩᱨᱢᱩ ᱢᱟᱹᱡᱷᱤ ᱠᱚ ᱚᱪᱚᱜ ᱠᱚ ᱨᱮᱭᱟᱜ, ᱱᱩᱠᱩ ᱢᱟᱨᱮ ᱢᱟᱹᱡᱷᱤ ᱚᱪᱚᱜ ᱠᱚ ᱨᱮᱭᱟᱜ ᱠᱩᱨᱩᱢᱩᱴᱩᱭᱮᱫ ᱠᱟᱱ, ᱟᱨ ᱚᱠᱟ ᱵᱷᱳᱴ ᱥᱤᱥᱴᱮᱢ ᱮ ᱢᱮᱱᱮᱫ ᱠᱟᱱ, ᱵᱷᱳᱴ ᱠᱟᱛᱮᱫ ᱢᱟᱹᱡᱷᱤ ᱵᱚᱱ ᱵᱟᱦᱟᱞ ᱠᱚᱣᱟ, ᱱᱚᱣᱟ ᱠᱚ ᱱᱚᱰᱮ ᱟᱞᱮ ᱵᱟᱞᱮ ᱠᱩᱥᱤᱭᱟᱜ ᱠᱟᱱᱟ ᱟᱨ ᱱᱚᱣᱟ ᱠᱚ ᱵᱟᱵᱚᱛ ᱜᱮᱞᱮ ᱜᱟᱞᱢᱟᱨᱟᱣ ᱞᱮᱫᱟ᱾ ᱟᱨ ᱥᱟᱶᱛᱮ ᱱᱚᱣᱟ ᱚᱞᱪᱤᱠᱤ ᱵᱟᱵᱚᱛ ᱫᱚ ᱢᱤᱫ ᱠᱟᱛᱷᱟ ᱦᱚᱸ ᱵᱟᱞᱮ ᱨᱚᱲ ᱞᱮᱫᱟ᱾ ᱚᱞᱪᱤᱠᱤ ᱥᱟᱵᱟᱫ ᱜᱮ ᱵᱟᱞᱮ ᱨᱟᱠᱟᱵ ᱞᱮᱫᱟ᱾ ᱦᱮᱸ, ᱢᱮᱱᱠᱷᱟᱱ ᱚᱠᱟ ᱥᱟᱱᱛᱟᱞᱤ ᱯᱟᱹᱨᱥᱤ ᱵᱟᱹᱲᱤᱡᱚᱜ ᱠᱟᱱ, ᱵᱮᱲᱪᱚᱜᱚᱜ ᱠᱟᱱ, ᱵᱟᱜᱟᱲᱚᱜ ᱠᱟᱱ, ᱱᱚᱣᱟ ᱠᱚ ᱠᱟᱛᱷᱟ ᱫᱚ ᱟᱹᱰᱤ ᱢᱚᱡᱽ ᱛᱮᱜᱮ ᱞᱮ ᱜᱟᱞᱢᱟᱨᱟᱣ ᱞᱮᱫᱟ᱾ ᱟᱨ ᱦᱚᱸᱜᱼᱚᱭ ᱚᱠᱟ ᱟᱹᱞᱤᱧ ᱟᱵᱮᱱ, ᱱᱚᱣᱟ ᱠᱚ ᱠᱟᱛᱷᱟ ᱫᱚ ᱟᱹᱰᱤ ᱡᱳᱨ ᱜᱮᱞᱮ ᱵᱤᱨᱳᱫᱷᱮᱫ ᱠᱟᱱᱟ, ᱥᱮᱞᱮ ᱵᱤᱨᱳᱫᱷ ᱠᱮᱫᱟ᱾ ᱪᱮᱫᱟᱜ ᱡᱮ ᱱᱚᱰᱮ ᱫᱚ ᱥᱟᱱᱛᱟᱞ ᱯᱟᱨᱜᱟᱱᱟ ᱨᱮᱫᱚ ᱡᱩᱜᱽ ᱦᱤᱞᱳᱜ ᱠᱷᱚᱱ ᱱᱚᱣᱟ ᱟᱹᱞᱤᱧ ᱟᱵᱮᱱ ᱫᱚ ᱚᱠᱚᱭ ᱫᱚ ᱵᱟᱨ ᱦᱚᱲ ᱠᱤᱱ ᱦᱤᱡᱩᱜ ᱠᱟᱱ ᱠᱷᱟᱡ ᱚᱱᱛᱮ ᱠᱷᱚᱡ, ᱛᱚ ᱩᱱᱠᱤᱱ ᱜᱮ ᱟᱵᱮᱱ ᱫᱚᱢ ᱢᱮᱱ ᱫᱟᱲᱮᱭᱟᱭᱟ᱾ ᱟᱨ ᱢᱤᱫ ᱦᱚᱲᱮ ᱦᱤᱡᱩᱜ ᱠᱟᱱ ᱠᱷᱟᱡ ᱩᱱᱤ ᱫᱚ ᱟᱵᱮᱱ ᱫᱚ ᱵᱟᱢ ᱢᱮᱱ ᱫᱟᱲᱮᱭᱟᱭᱟ᱾ ᱟᱫᱚ ᱱᱩᱠᱩ ᱚᱠᱚᱭ ᱥᱮᱸᱜᱮᱞ ᱚᱵᱷᱤᱭᱟᱱ ᱨᱮᱱ ᱠᱟᱱᱟ ᱠᱚ, ᱱᱩᱠᱩ ᱠᱚ ᱦᱚᱲ ᱫᱚ ᱢᱤᱫ ᱦᱚᱲ ᱦᱚᱸ ᱟᱵᱮᱱ ᱢᱮᱱᱛᱮ ᱠᱚ ᱢᱮᱛᱟ ᱠᱚ ᱠᱟᱱᱟ᱾ ᱟᱨ ᱱᱚᱰᱮ ᱥᱟᱱᱛᱟᱞ ᱯᱟᱨᱜᱟᱱᱟ ᱨᱮ ᱚᱠᱟ ᱫᱚ ᱡᱩᱜᱽ ᱦᱤᱞᱳᱜ ᱠᱷᱚᱡ ᱪᱟᱞᱟᱜ ᱠᱟᱱ, ᱚᱠᱟ ᱫᱚ ᱵᱟᱦᱚᱧᱦᱟᱨ, ᱟᱡᱷᱱᱟᱨ ᱫᱟᱹᱭ, ᱦᱚᱧᱦᱟᱨ ᱵᱟᱵᱟ, ᱱᱩᱠᱩ ᱠᱚ ᱛᱟᱞᱟ ᱨᱮᱜᱮ ᱟᱵᱮᱱ ᱠᱟᱛᱷᱟ ᱫᱚ ᱵᱮᱣᱦᱟᱨᱚᱜ ᱠᱟᱱᱟ᱾ ᱟᱨ ᱱᱚᱣᱟ ᱫᱚ ᱟᱞᱮ ᱵᱟᱞᱮ ᱠᱩᱥᱤᱭᱟᱜ ᱠᱟᱱᱟ, ᱟᱨ ᱱᱚᱣᱟ ᱠᱚ ᱨᱚᱲ ᱫᱚ ᱡᱮᱢᱚᱱ ᱵᱟᱝ ᱪᱟᱹᱞᱩᱜ ᱱᱚᱰᱮ ᱫᱚ᱾ ᱱᱚᱣᱟ ᱠᱚ ᱵᱟᱵᱚᱛ ᱫᱚᱞᱮ ᱪᱟᱨᱪᱟᱣ ᱟᱠᱟᱫ ᱜᱮᱭᱟ᱾ ᱟᱨ ᱥᱟᱶᱛᱮ ᱱᱤᱛᱚᱜ ᱢᱟᱹᱡᱷᱤ ᱠᱚ ᱚᱠᱟ ᱫᱚ ᱟᱛᱳ ᱨᱮ ᱯᱚᱨ ᱡᱟᱹᱛ ᱠᱚ ᱵᱚᱞᱚᱜ ᱠᱟᱱᱟ, ᱱᱚᱣᱟ ᱠᱚ ᱵᱟᱵᱚᱛ ᱟᱹᱰᱤ ᱢᱚᱡᱽ ᱛᱮᱞᱮ ᱪᱟᱨᱪᱟ ᱠᱮᱫᱟ, ᱡᱮᱢᱚᱱ ᱱᱚᱝᱠᱟ ᱵᱟᱝ ᱦᱩᱭᱩᱜ, ᱦᱚᱲᱟᱜ ᱡᱟᱭᱜᱟ ᱮᱴᱟᱜ ᱡᱟᱹᱛ ᱴᱷᱮᱡ ᱵᱟᱝ ᱪᱟᱞᱟᱜ, ᱡᱮᱢᱚᱱ ᱵᱟᱠᱚ ᱟᱹᱠᱷᱨᱤᱧ, ᱱᱚᱣᱟ ᱠᱚ ᱵᱟᱵᱚᱛ ᱞᱮ ᱵᱩᱫ ᱵᱟᱛᱞᱟᱣᱟᱫ ᱠᱚᱣᱟ᱾ ᱪᱮᱫᱟᱜ ᱡᱮ ᱮᱴᱟᱜ ᱥᱚᱢᱟᱡᱽ ᱨᱮᱱ ᱦᱚᱲ, ᱦᱚᱲ ᱟᱛᱳ ᱨᱮ ᱡᱟᱭᱜᱟ ᱠᱚ ᱦᱟᱛᱟᱣ ᱠᱟᱛᱮᱫ ᱟᱹᱰᱤ ᱟᱭᱢᱟ ᱞᱮᱠᱟᱱ ᱢᱩᱥᱠᱤᱞᱟᱜ ᱦᱩᱭᱩᱜ ᱠᱟᱱᱟ᱾ ᱟᱨ SPT act ᱚᱠᱟ ᱠᱟᱹᱱᱩᱱ ᱢᱮᱱᱟᱜᱼᱟ, ᱱᱚᱣᱟ ᱠᱟᱹᱱᱩᱱ ᱞᱮᱠᱟᱛᱮ ᱦᱚᱲᱟᱜ ᱡᱟᱭᱜᱟ ᱫᱚ ᱯᱚᱨ ᱡᱟᱹᱛ, ᱪᱷᱟᱹᱛᱤᱠ ᱡᱟᱹᱛ ᱴᱷᱮᱱ ᱟᱹᱠᱷᱨᱤᱧ ᱫᱚ ᱵᱟᱝ ᱪᱟᱞᱟᱜᱼᱟ᱾ ᱱᱚᱣᱟ ᱫᱚ ᱟᱹᱱ ᱠᱟᱹᱱᱩᱱ ᱚᱞ ᱵᱷᱮᱜᱟᱨ ᱠᱟᱱᱟ᱾ ᱟᱨ ᱱᱚᱝᱠᱟ ᱞᱮᱠᱟᱛᱮ ᱩᱱᱠᱩ ᱞᱮ ᱵᱩᱡᱷᱟᱹᱣᱟᱫ ᱠᱚᱣᱟ, ᱡᱮᱢᱚᱱ ᱦᱚᱲ ᱡᱟᱭᱜᱟ ᱯᱚᱨ ᱡᱟᱹᱛ ᱴᱷᱮᱱ ᱵᱟᱠᱚ ᱟᱹᱠᱷᱨᱤᱧ, ᱱᱚᱣᱟ ᱠᱚ ᱵᱟᱵᱚᱛ ᱞᱮ ᱜᱟᱞᱢᱟᱨᱟᱣ ᱞᱮᱫᱟ᱾ ᱟᱨ ᱱᱤᱛᱚᱜ ᱦᱚᱲ ᱠᱩᱲᱤ ᱮᱴᱟᱜ ᱡᱟᱹᱛ ᱨᱮᱠᱚ ᱡᱟᱶᱟᱭᱚᱜ ᱠᱟᱱᱟ, ᱟᱨ ᱡᱟᱶᱟᱭ ᱠᱟᱛᱮ ᱚᱠᱟ ᱫᱚ ᱵᱟᱵᱟ ᱚᱲᱟᱜ ᱠᱷᱚᱡ ᱡᱟᱹᱛᱤ ᱠᱚ ᱵᱮᱱᱟᱣᱮᱫ ᱠᱟᱱᱟ, ᱟᱨ ᱚᱱᱟ ᱡᱟᱹᱛᱤ ᱛᱮ ᱱᱩᱠᱨᱤ ᱪᱟᱹᱠᱨᱤ ᱥᱮ ᱢᱩᱠᱷᱤᱭᱟᱹ, ᱡᱮᱞᱟ ᱯᱚᱨᱤᱥᱚᱫᱽ ᱮᱢᱟᱱ ᱠᱚ ᱛᱤᱸᱜᱩᱜ ᱠᱟᱱᱟ᱾ ᱟᱨ ᱛᱤᱸᱜᱩ ᱠᱟᱛᱮᱫ ᱚᱠᱟ ᱴᱟᱠᱟ ᱯᱚᱭᱥᱟ ᱠᱚ ᱨᱳᱡᱽᱜᱟᱨᱮᱫ ᱠᱟᱱᱟ, ᱚᱱᱟ ᱫᱚ ᱯᱚᱨ ᱡᱟᱹᱛᱟᱜ ᱡᱷᱚᱞᱟ ᱨᱮᱜᱮ ᱵᱚᱞᱚᱜ ᱠᱟᱱᱟ, ᱯᱚᱨ ᱡᱟᱹᱛ ᱜᱮᱠᱚ ᱮᱢᱟ ᱠᱚ ᱠᱟᱱᱟ᱾ ᱪᱮᱫᱟᱜ ᱡᱮ ᱩᱱᱤ ᱫᱚᱭ ᱡᱟᱶᱟᱭ ᱛᱮᱫ ᱠᱟᱱᱟ, ᱚᱱᱟ ᱞᱮᱠᱟᱛᱮ ᱱᱚᱣᱟ ᱠᱚ ᱦᱚᱸ ᱟᱹᱰᱤ ᱠᱟᱡᱟᱠ ᱞᱮ ᱵᱤᱨᱳᱫᱷ ᱠᱟᱛᱷᱟ ᱞᱮ ᱢᱮᱱ ᱠᱮᱫᱟ᱾ ᱟᱨ ᱩᱱᱠᱩ ᱪᱮᱫ ᱞᱮᱠᱟᱛᱮ ᱡᱚᱜᱫᱚ ᱠᱚ ᱦᱩᱭᱩᱜᱼᱟ, ᱟᱨ ᱱᱚᱣᱟ ᱫᱚ ᱩᱱᱠᱩ ᱱᱚᱝᱠᱟ ᱞᱮᱠᱟ ᱡᱚᱜᱫᱚ ᱠᱚ ᱨᱮᱭᱟᱜ ᱞᱮ ᱢᱮᱱ ᱠᱮᱫᱟ ᱡᱮ ᱚᱠᱚᱭᱴᱟᱜ ᱦᱚᱲ ᱠᱩᱲᱤ ᱯᱚᱨ ᱡᱟᱹᱛ ᱨᱮᱭ ᱡᱟᱶᱟᱭ ᱠᱟᱱᱟ ᱟᱨ ᱢᱩᱠᱷᱤᱭᱟᱹ ᱥᱮ ᱮᱢᱟᱱᱮ ᱡᱤᱛᱟᱹᱣ ᱠᱟᱱᱟ, ᱩᱱᱤ ᱫᱚ ᱚᱱᱟ ᱟᱛᱳ ᱨᱮᱱ ᱢᱟᱹᱡᱷᱤ ᱵᱟᱵᱟ ᱦᱚᱛᱮ ᱛᱮ ᱵᱤᱴᱞᱟᱹ ᱦᱟᱭ ᱦᱩᱭᱩᱜᱼᱟ᱾ ᱟᱨ ᱵᱤᱴᱞᱟᱹ ᱦᱟ ᱠᱟᱛᱮᱫ ᱡᱮᱞᱮᱠᱟ ᱩᱱᱤ ᱠᱩᱲᱤ ᱨᱮᱱ ᱵᱟᱵᱟ ᱥᱮ ᱜᱚᱜᱚ ᱩᱱᱠᱩ ᱜᱮ ᱢᱩᱥᱠᱤᱞ ᱠᱚ ᱦᱩᱭᱩᱜᱼᱟ ᱡᱮ ᱟᱢ ᱨᱮᱱ ᱠᱩᱲᱤ ᱫᱚ ᱡᱮ ᱮᱴᱟᱜ ᱡᱟᱹᱛ ᱨᱮ ᱡᱟᱶᱟᱭ ᱠᱟᱛᱮᱫ ᱚᱠᱟ ᱦᱚᱲᱟᱜ ᱟᱨᱟᱠᱪᱟᱱ ᱠᱷᱚᱡ ᱢᱩᱠᱷᱤᱭᱟᱹ ᱥᱮ ᱡᱮᱞᱟ ᱯᱚᱨᱤᱥᱚᱫ ᱮ ᱡᱤᱛᱟᱹᱣ ᱟᱠᱟᱱ, ᱱᱚᱣᱟ ᱠᱚ ᱵᱟᱵᱚᱛ ᱨᱮ ᱩᱱᱤ ᱫᱚ ᱵᱤᱴᱞᱟᱹ ᱦᱟᱭ ᱡᱟᱹᱨᱩᱲ ᱠᱟᱱᱟ᱾ ᱚᱱᱟ ᱠᱚ ᱜᱟᱞᱢᱟᱨᱟᱣ ᱫᱚ ᱞᱮ ᱜᱟᱞᱢᱟᱨᱟᱣ ᱠᱮᱫ ᱜᱮᱭᱟ᱾ ᱢᱮᱱᱠᱷᱟᱱ ᱱᱩᱭ ᱰᱷᱤᱱᱟ ᱢᱟᱨᱟᱱᱰᱤ ᱫᱚᱭ ᱢᱮᱱᱫᱟ ᱱᱩᱠᱩ ᱫᱚ ᱚᱞ ᱪᱤᱠᱤ ᱵᱤᱨᱩᱫᱷ ᱞᱟᱹᱜᱤᱫ ᱜᱮ ᱚᱸᱰᱮ ᱫᱚᱠᱚ ᱡᱟᱨᱣᱟᱣ ᱠᱟᱱᱟ, ᱥᱮ ᱱᱩᱭ ᱫᱚᱭ ᱡᱟᱨᱣᱟᱭᱮᱫ ᱠᱚᱣᱟ᱾ ᱢᱮᱱᱠᱷᱟᱱ ᱚᱱᱠᱟᱱ ᱠᱟᱛᱷᱟ ᱫᱚ ᱵᱟᱝ ᱠᱟᱱᱟ᱾ ᱚᱞᱪᱤᱠᱤ ᱵᱤᱨᱩᱫᱷ ᱞᱟᱹᱜᱤᱫ ᱫᱚ ᱟᱞᱮ ᱱᱚᱣᱟ ᱥᱚᱝᱜᱚᱴᱷᱚᱱ ᱦᱚᱛᱮ ᱠᱷᱚᱡ ᱵᱟᱞᱮ ᱡᱟᱨᱣᱟ ᱞᱮᱫ ᱠᱚᱣᱟ᱾ ᱟᱨ ᱱᱚᱣᱟ ᱤᱭᱟᱹᱛᱮ ᱤᱧᱤᱧ ᱞᱟᱹᱭ ᱥᱟᱯᱷᱟᱭᱮᱫ ᱠᱟᱱᱟ ᱡᱮ ᱚᱞᱪᱤᱠᱤ ᱨᱮᱭᱟᱜ ᱠᱟᱛᱷᱟ ᱫᱚ ᱚᱸᱰᱮ ᱫᱚ ᱵᱟᱞᱮ ᱨᱚᱲ ᱠᱟᱫᱟ, ᱢᱮᱱᱠᱷᱟᱱ ᱯᱟᱹᱨᱥᱤ ᱵᱟᱜᱟᱲᱚᱜ ᱠᱟᱱ, ᱵᱟᱹᱲᱤᱡᱚᱜ ᱠᱟᱱ, ᱚᱱᱟ ᱠᱟᱛᱷᱟ ᱫᱚᱞᱮ ᱨᱚᱲ ᱠᱟᱜ ᱜᱮᱭᱟ᱾ ᱟᱨ ᱢᱟᱱᱮ ᱮᱴᱟᱜ ᱦᱚᱲ ᱫᱚ ᱮᱴᱟᱜ ᱮᱴᱟᱜ ᱠᱚ ᱦᱩᱫᱤᱥᱮᱫ ᱠᱟᱱᱟ, ᱟᱨ ᱮᱴᱟᱜ ᱦᱩᱫᱤᱥ ᱠᱟᱛᱮᱫ ᱱᱩᱠᱩᱣᱟᱜ ᱵᱚᱦᱚᱜ ᱦᱟᱛᱟᱝ ᱫᱚ ᱟᱹᱣᱞᱟᱹᱜ ᱠᱟᱱ ᱛᱟᱠᱚᱣᱟ ᱡᱮ ᱯᱷᱟᱞᱱᱟ ᱫᱚ ᱚᱞᱪᱤᱠᱤ ᱵᱤᱨᱩᱫᱷ ᱞᱟᱹᱜᱤᱫ ᱮ ᱡᱟᱨᱣᱟᱭᱮᱫ ᱠᱚᱣᱟ, ᱟᱨ ᱡᱟᱨᱣᱟ ᱠᱟᱛᱮᱫ ᱱᱩᱭ ᱫᱚ ᱢᱟᱹᱡᱷᱤ ᱠᱚᱭ ᱵᱚᱠᱟᱭᱮᱫ ᱠᱚᱣᱟ᱾ ᱢᱮᱱᱠᱷᱟᱱ ᱵᱚᱠᱟ ᱠᱟᱛᱷᱟ ᱫᱚ ᱵᱟᱝ ᱠᱟᱱᱟ, ᱤᱧ ᱫᱚ ᱵᱚᱠᱟ ᱫᱚ ᱵᱟᱹᱧ ᱵᱚᱠᱟᱭᱮᱫ ᱠᱚᱣᱟ᱾ ᱱᱩᱠᱩ ᱠᱚᱣᱟᱜ ᱦᱚᱠ ᱚᱫᱷᱤᱠᱟᱨ ᱞᱟᱹᱜᱤᱫ ᱤᱧ ᱨᱚᱲᱮᱫ ᱠᱟᱱᱟ᱾ ᱟᱨ ᱟᱯᱮ ᱜᱮᱯᱮ ᱵᱚᱠᱟᱭᱮᱫ ᱠᱚᱣᱟ ᱡᱮ ᱚᱠᱚᱭ ᱫᱚ ᱥᱮᱸᱜᱮᱞ ᱚᱵᱷᱤᱭᱟᱱ ᱨᱮᱱ ᱦᱚᱲ ᱠᱟᱱᱟ ᱠᱚ, ᱱᱩᱠᱩ ᱜᱮ ᱢᱟᱹᱡᱷᱤ ᱠᱚᱠᱚ ᱵᱚᱠᱟᱭᱮᱫ ᱠᱚᱣᱟ᱾ ᱵᱚᱠᱟ ᱢᱟᱱᱮ ᱫᱚ ᱱᱚᱣᱟ ᱠᱚ ᱢᱮᱛᱟ ᱠᱚ ᱠᱟᱱᱟ, ᱟᱯᱮ ᱫᱚ ᱟᱹᱱ ᱠᱟᱹᱱᱩᱱ ᱵᱟᱯᱮ ᱵᱟᱰᱟᱭᱟ, ᱦᱟᱺᱰᱤ ᱧᱩ ᱢᱟᱛᱟᱞ ᱢᱟᱹᱡᱷᱤ ᱠᱟᱱᱟ ᱯᱮ, ᱟᱯᱮ ᱫᱚ ᱚᱞᱪᱤᱠᱤ ᱞᱟᱹᱜᱤᱫ ᱵᱟᱯᱮ ᱨᱚᱲ ᱮᱫᱟ, ᱱᱚᱣᱟ ᱠᱚᱠᱚ ᱢᱮᱛᱟ ᱠᱚ ᱠᱟᱱᱟ᱾ ᱢᱮᱱᱠᱷᱟᱱ ᱢᱟᱹᱡᱷᱤ ᱠᱚ ᱚᱪᱚᱜ ᱨᱮᱭᱟᱜ ᱡᱟᱹᱨᱩᱲ ᱫᱚ ᱵᱟᱝ ᱠᱟᱱᱟ, ᱪᱮᱫᱟᱜ ᱡᱮ ᱱᱚᱰᱮᱱ ᱠᱚ ᱢᱟᱹᱡᱷᱤ ᱫᱚ SPT act ᱚᱠᱟ ᱠᱟᱹᱱᱩᱱ ᱢᱮᱱᱟᱜᱼᱟ, ᱚᱱᱟ ᱠᱟᱹᱱᱩᱱ ᱥᱟᱶ ᱡᱚᱲᱟᱣ ᱢᱮᱱᱟᱜ ᱠᱚᱣᱟ᱾ ᱱᱩᱠᱩᱣᱟᱜ ᱢᱟᱹᱱ ᱚᱠᱟ ᱫᱚ ᱠᱷᱮᱛ ᱢᱮᱱᱟᱜᱼᱟ, ᱱᱩᱠᱩ ᱫᱚ ᱚᱱᱟ ᱢᱟᱹᱱ ᱠᱚ ᱮᱢ ᱟᱠᱟᱫ ᱠᱚᱣᱟ ᱟᱨ ᱱᱚᱣᱟ SPT act ᱥᱟᱶ ᱡᱚᱲᱟᱣ ᱢᱮᱱᱟᱜᱼᱟ᱾ ᱢᱮᱱᱠᱷᱟᱱ ᱱᱩᱠᱩ ᱠᱚ ᱚᱪᱚᱜ ᱫᱚ ᱵᱟᱝ ᱡᱟᱹᱨᱩᱲ ᱠᱟᱱᱟ, ᱟᱨ ᱱᱩᱠᱩ ᱠᱚ ᱚᱪᱚᱜ ᱞᱮᱠᱚ ᱠᱷᱟᱡ ᱱᱚᱣᱟ ᱚᱠᱟ ᱢᱟᱹᱱ ᱢᱮᱱᱟᱜᱼᱟ, ᱱᱚᱣᱟ ᱦᱚᱸ ᱦᱟᱱᱛᱮ ᱱᱟᱛᱮᱜᱼᱟ, ᱟᱨ ᱛᱟᱭᱚᱢ ᱛᱮ ᱦᱚᱲ ᱟᱛᱳ ᱨᱮ ᱢᱟᱱᱮ ᱢᱤᱫᱴᱮᱡ ᱯᱚᱨ ᱡᱟᱹᱛ ᱦᱚᱸ ᱵᱷᱳᱴ ᱨᱮ ᱛᱤᱸᱜᱩ ᱠᱟᱛᱮ ᱩᱱᱤᱭ ᱡᱤᱛᱟᱹᱣ ᱫᱟᱲᱮᱭᱟᱜᱼᱟ ᱟᱨ ᱱᱚᱣᱟ ᱢᱟᱹᱡᱷᱤ ᱨᱮᱭᱟᱜ ᱦᱚᱠ ᱫᱟᱨᱮ ᱥᱟᱵ ᱫᱟᱲᱮᱭᱟᱜᱼᱟ᱾ ᱱᱚᱝᱠᱟ ᱞᱮᱠᱟᱛᱮ ᱱᱚᱣᱟ ᱵᱷᱳᱴ ᱥᱤᱥᱴᱮᱢ ᱚᱠᱟ ᱯᱮ ᱢᱮᱱᱮᱫ ᱠᱟᱱ ᱢᱟᱹᱡᱷᱤ ᱵᱟᱦᱟᱞᱤ, ᱱᱚᱣᱟ ᱫᱚ ᱵᱟᱞᱮ ᱥᱮᱱ ᱦᱚᱪᱚᱜᱼᱟ᱾ ᱟᱨ ᱱᱚᱣᱟ ᱠᱚ ᱵᱟᱵᱚᱛ ᱜᱮ ᱚᱸᱰᱮ ᱞᱮ ᱪᱟᱨᱪᱟ ᱠᱮᱫᱟ᱾ ᱟᱫᱚ ᱢᱟ ᱱᱚᱣᱟ ᱵᱷᱤᱰᱤᱭᱳ ᱨᱮᱫᱚ ᱱᱤᱝᱠᱟ ᱜᱮᱵᱚᱱ ᱜᱟᱞᱢᱟᱨᱟᱜᱼᱟ, ᱥᱮ ᱱᱚᱝᱠᱟ ᱜᱤᱧ ᱞᱟᱹᱭ ᱟᱵᱚᱱᱟ᱾ ᱱᱤᱱᱟᱹᱜ ᱦᱟᱹᱵᱤᱡ ᱜᱤᱧ ᱞᱟᱹᱭ ᱟᱵᱚᱱᱟ, ᱱᱚᱰᱮ ᱜᱤᱧ ᱢᱩᱪᱟᱹᱫᱮᱫ ᱠᱟᱱᱟ ᱵᱷᱤᱰᱤᱭᱳ᱾ ᱥᱟᱱᱟᱢ ᱠᱚ ᱡᱚᱦᱟᱨ᱾